ᱥᱟᱲᱟ ᱵᱚᱫᱢᱟᱥ, ᱟᱢ ᱠᱷᱟᱹᱛᱤᱨ ᱛᱮᱦᱮᱧ ᱤᱧᱟᱹᱜ ᱤᱡᱽᱡᱚᱛ, ᱢᱚᱦᱚᱛ, ᱢᱟᱱ, ᱥᱚᱱᱢᱟᱱ ᱡᱷᱚᱛᱚ ᱦᱟᱥᱟ ᱫᱷᱩᱲᱤ ᱨᱮ ᱢᱮᱥᱟ ᱪᱟᱵᱟᱭᱮᱱᱟ᱾ ᱟᱢ ᱫᱚ ᱚᱞᱚᱜ ᱤᱧ ᱵᱷᱮᱡᱟ ᱞᱮᱫ ᱢᱮᱭᱟ ᱥᱮ ᱚᱠᱟᱛᱤᱧ ᱵᱷᱮᱡᱟ ᱞᱮᱫ ᱢᱮᱭᱟ? ᱦᱳᱥᱴᱮᱞ ᱨᱮ ᱛᱟᱦᱮᱸ ᱠᱟᱛᱮ ᱫᱚ ᱪᱮᱫ ᱮᱢ ᱪᱤᱠᱟᱹᱭᱮᱫ ᱛᱟᱦᱮᱸᱜᱼᱟ? ᱦᱮᱸ? ᱥᱟᱲᱟ ᱯᱚᱨᱤᱠᱠᱷᱟ ᱢᱟᱲᱟᱝ ᱨᱮ ᱢᱟᱢ ᱞᱟᱹᱭᱮᱫ ᱛᱟᱦᱮᱸᱜᱼᱟ ᱟᱹᱰᱤ ᱢᱚᱴᱟ ᱢᱚᱴᱟ, ᱡᱷᱚᱛᱚᱱᱟᱜ ᱠᱚᱥᱪᱟᱱ ᱨᱮᱱᱟᱜ ᱮᱱᱥᱚᱨᱤᱧ ᱮᱢ ᱠᱟᱜᱼᱟ, ᱯᱩᱨᱟᱹᱯᱩᱨᱤ ᱯᱷᱟᱥᱴ ᱰᱤᱵᱷᱤᱡᱚᱱᱤᱧ ᱯᱟᱥᱟ᱾ ᱟᱨ ᱱᱤᱛᱚᱜ ᱡᱚᱠᱷᱚᱱ ᱢᱮᱴᱨᱤᱠ ᱨᱮᱡᱟᱞᱴ ᱩᱰᱩᱠᱮᱱᱟ, ᱟᱢ ᱫᱚᱢ ᱯᱷᱮᱞ ᱟᱠᱟᱱᱟ᱾ ᱦᱮᱸ? ᱪᱮᱫ ᱮᱢ ᱪᱤᱠᱟᱹᱭᱮᱫ ᱛᱟᱦᱮᱸᱜᱼᱟ ᱦᱳᱥᱴᱮᱞ ᱨᱮ? ᱡᱚᱢ ᱵᱩᱥᱩᱵ ᱥᱟᱲᱟ᱾ ᱥᱟᱹᱨᱤ ᱠᱟᱛᱷᱟᱧ ᱞᱟᱹᱭᱮᱜᱼᱟ ᱵᱟ, ᱯᱟᱹᱛᱭᱟᱹᱣᱟᱹᱧ ᱢᱮ, ᱟᱹᱰᱤ ᱜᱟᱱᱤᱧ ᱚᱞ ᱞᱮᱜᱼᱟ, ᱢᱮᱱᱠᱷᱟᱱ ᱪᱮᱫ ᱠᱷᱟᱹᱛᱤᱨ ᱡᱮᱧ ᱯᱷᱮᱞ ᱮᱱᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱫ ᱠᱷᱟᱹᱛᱤᱨᱮᱢ ᱯᱷᱮᱞ ᱮᱱᱟ? ᱱᱤᱛᱚᱜ ᱦᱚᱸ ᱵᱟᱢ ᱴᱷᱤᱠᱟᱹ ᱫᱟᱲᱮᱭᱟᱜ ᱠᱟᱱᱟ? ᱮᱭᱟ, ᱟᱢ ᱡᱩᱫᱤᱢ ᱚᱞ ᱠᱮᱭᱟ, ᱪᱤᱠᱟᱹᱛᱮᱢ ᱯᱷᱮᱞᱚᱜᱼᱟ? ᱟᱢ ᱫᱚ ᱵᱟᱢ ᱚᱞ ᱠᱟᱜᱼᱟ, ᱵᱩᱡᱷᱟᱹᱣ᱾ ᱟᱢ ᱢᱟ ᱚᱲᱟᱜ ᱨᱮ ᱡᱟᱦᱟᱸ ᱛᱤᱥ ᱦᱤᱞᱳᱜ ᱠᱷᱚᱡ ᱦᱮᱱᱟᱢᱟ, ᱮᱱ ᱦᱤᱞᱳᱜ ᱠᱷᱚᱡ ᱥᱟᱨᱟ ᱜᱷᱟᱹᱲᱤ ᱢᱳᱵᱟᱭᱤᱞ ᱜᱮᱢ ᱦᱚᱴᱚᱨ ᱵᱟᱲᱟᱭᱮᱜᱼᱟ, ᱜᱮᱢ ᱜᱮᱢ ᱠᱷᱮᱞᱳᱭᱮᱜᱼᱟ᱾ ᱟᱢ ᱡᱩᱫᱤ ᱚᱲᱟᱜ ᱨᱮ ᱱᱚᱝᱠᱟ ᱤᱥᱠᱩᱞ ᱨᱮᱫᱚᱢ ᱚᱞᱚᱜ ᱠᱟᱱ ᱛᱟᱦᱮᱸᱜᱼᱟ, ᱟᱢ ᱪᱷᱟᱲᱟ ᱫᱚᱢ ᱡᱟᱹᱯᱤᱫ ᱠᱟᱜ ᱠᱟᱱ ᱛᱟᱦᱮᱸᱜᱼᱟ, ᱵᱩᱡᱷᱟᱹᱣ ᱠᱮᱜᱼᱟᱢ? ᱟᱨ ᱵᱟᱝᱠᱷᱟᱱ ᱫᱚ ᱜᱟᱛᱮ ᱠᱚ ᱥᱟᱞᱟᱜ ᱦᱟᱱᱟ ᱱᱟᱣᱟ ᱫᱤᱱ ᱥᱟᱨᱟ ᱜᱮ ᱠᱷᱤᱞᱰᱩ ᱠᱷᱟᱢᱰᱟᱣᱮᱫ ᱛᱟᱦᱮᱸᱜ ᱟᱢ᱾ ᱭᱟ, ᱟᱢ ᱡᱩᱫᱤ ᱚᱞᱚᱜ ᱜᱤᱫᱽᱨᱟᱹ ᱠᱟᱱᱟᱢ, ᱛᱚᱵᱮ ᱫᱚ ᱪᱤᱠᱟᱹᱛᱮᱭᱟᱢ ᱯᱷᱮᱞᱚᱜᱼᱟ? ᱥᱟᱹᱨᱤ ᱵᱟ, ᱯᱟᱹᱛᱭᱟᱹᱣᱟᱹᱧ ᱢᱮ, ᱤᱧ ᱫᱩᱧ ᱚᱞᱚᱜ ᱠᱟᱱ ᱛᱟᱦᱮᱸᱜᱼᱟ, ᱵᱟᱹᱧ ᱠᱷᱤᱞᱰᱩ ᱠᱷᱟᱢᱰᱟᱣᱮᱫ ᱛᱟᱦᱮᱸᱜᱼᱟ᱾ ᱯᱟᱞᱮ ᱪᱚᱝ ᱠᱷᱟᱛᱟ ᱧᱮᱞ ᱠᱚᱨᱮ ᱠᱚ ᱜᱚᱱᱰᱚᱜᱳᱞ ᱠᱟᱜᱼᱟ, ᱚᱱᱟ ᱠᱷᱟᱹᱛᱤᱨ ᱠᱚ ᱯᱷᱮᱞ ᱠᱟᱹᱫᱤᱧᱟ᱾ ᱳᱦᱳ, ᱠᱷᱟᱛᱟ ᱧᱮᱞ ᱨᱮᱠᱚ ᱜᱚᱱᱰᱚᱜᱳᱞ ᱠᱟᱜᱼᱟ᱾ ᱱᱤᱛᱚᱜ ᱫᱚ ᱩᱱᱠᱩ ᱠᱷᱟᱛᱟ ᱧᱮᱞ ᱦᱚᱲᱮᱢ ᱫᱚᱥ ᱠᱚᱣᱟ ᱵᱟ? ᱟᱢ ᱫᱚ ᱱᱟᱛᱮ ᱫᱚ ᱵᱟᱢ ᱚᱞᱟ ᱟᱨ ᱱᱤᱛ ᱫᱚ ᱠᱷᱟᱛᱟ ᱧᱮᱞ ᱦᱚᱲᱮᱢ ᱫᱚᱥ ᱠᱚᱣᱟ᱾ ᱩᱱᱠᱩ ᱠᱚ ᱜᱚᱱᱰᱚᱜᱳᱞ ᱠᱟᱜᱼᱟ, ᱚᱱᱟ ᱠᱷᱟᱹᱛᱤᱨ ᱠᱚ ᱯᱷᱮᱞ ᱠᱟᱹᱫᱤᱧᱟ᱾ ᱭᱟ, ᱟᱢ ᱥᱟᱞᱟᱜ ᱫᱚ ᱩᱱᱠᱩᱣᱟᱜ ᱫᱚ ᱪᱮᱫ ᱫᱩᱥᱢᱚᱱᱤ ᱢᱮᱱᱟᱜᱼᱟ, ᱟᱢ ᱡᱮ ᱠᱚ ᱯᱷᱮᱞ ᱢᱮᱭᱟ? ᱳᱦᱳ, ᱪᱮᱫ ᱠᱷᱟᱹᱛᱤᱨ ᱡᱮ ᱚᱱᱠᱟ ᱵᱟᱹᱵᱩ ᱵᱤᱱ ᱨᱚᱦᱮᱫ ᱮ ᱠᱟᱱᱟ, ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱰᱤ ᱜᱟᱱ ᱜᱤᱫᱽᱨᱟᱹ ᱠᱚ ᱯᱷᱮᱞᱚᱜ ᱠᱟᱱᱟ, ᱟᱞᱟᱝᱤᱡ ᱵᱟᱹᱵᱩ ᱦᱚᱸᱭ ᱯᱷᱮᱞ ᱮᱱᱟᱭ᱾ ᱱᱚᱣᱟ ᱨᱮᱫᱚ ᱪᱮᱫ ᱢᱟᱨᱟᱝ ᱠᱟᱛᱷᱟ, ᱫᱩᱥᱨᱟᱹ ᱞᱟᱝ ᱮᱢ ᱦᱚᱪᱚᱭᱟ᱾ ᱵᱟᱝᱟ ᱜᱚ, ᱫᱩᱥᱨᱟᱹ ᱫᱚ ᱪᱮᱫ, ᱫᱩᱥᱨᱟᱹ, ᱛᱮᱥᱨᱟ, 15 ᱫᱷᱟᱣ ᱮᱢ ᱦᱚᱪᱚ ᱨᱮᱦᱚᱸ ᱱᱩᱭ ᱟᱞᱟᱝᱤᱡ ᱵᱟᱹᱵᱩ ᱫᱚ ᱵᱟᱭ ᱯᱟᱥ ᱫᱟᱲᱮᱭᱟᱜᱼᱟᱭ᱾ ᱱᱩᱭ ᱵᱚᱫᱢᱟᱥ ᱮ ᱯᱟᱥᱟᱭ? ᱱᱩᱭ ᱢᱟ ᱫᱤᱱ ᱥᱟᱨᱟ ᱢᱳᱵᱟᱭᱤᱞ ᱦᱚᱴᱚᱨ ᱨᱮ ᱛᱟᱦᱮᱱᱟᱭ, ᱚᱞ ᱜᱮ ᱵᱟᱭ ᱚᱞᱚᱜᱼᱟᱭ, ᱟᱨ ᱵᱩᱦᱤ ᱚᱴᱟᱜ ᱠᱟᱛᱷᱟᱢ ᱢᱮᱛᱟᱭ ᱠᱷᱟᱱ ᱫᱚ ᱫᱩᱫᱽᱲᱩᱢᱟᱭ᱾ ᱱᱩᱭ ᱮ ᱯᱟᱥᱟᱭ? ᱱᱩᱭ ᱟᱨ ᱢᱤᱫ ᱫᱷᱟᱣ ᱮᱢ ᱦᱚᱪᱚ ᱞᱮᱠᱷᱟᱱ ᱱᱩᱭ ᱮ ᱯᱟᱥᱟᱭ? ᱤᱧᱟᱹᱜ ᱫᱚ ᱯᱟᱹᱛᱭᱟᱹᱣ ᱜᱮ ᱵᱟᱝ ᱦᱤᱡᱩᱜ ᱠᱟᱱᱟ᱾ ᱤᱧ ᱢᱟᱧ ᱚᱞ ᱞᱮᱜᱼᱟ, ᱵᱟᱠᱚ ᱯᱟᱥᱤᱧ ᱠᱷᱟᱱ ᱪᱮᱫ ᱤᱧ ᱪᱤᱠᱟᱹᱭᱟ? ᱤᱧ ᱢᱟ ᱡᱟᱦᱟᱸ ᱛᱤᱱᱟᱹᱜ ᱚᱞ ᱠᱟᱛᱮᱧ ᱚᱞ ᱠᱟᱜᱼᱟ, ᱢᱟᱥᱴᱟᱨ ᱜᱮ ᱪᱮᱫᱟᱜ ᱪᱚᱝ ᱵᱟᱠᱚ ᱯᱟᱥ ᱞᱤᱫᱤᱧᱟ᱾ ᱤᱧᱟᱹᱜ ᱵᱷᱩᱞ ᱫᱚ ᱪᱮᱫ ᱛᱟᱦᱮᱸᱭᱮᱱᱟ ᱟᱫᱚ? ᱟᱢᱟᱜ ᱵᱷᱩᱞ ᱫᱚ ᱪᱮᱫ ᱦᱚᱸ ᱵᱟᱹᱱᱩᱜᱼᱟ, ᱡᱷᱚᱛᱚ ᱵᱷᱩᱞ ᱤᱧᱟᱹᱜ᱾ ᱪᱮᱫᱟᱜ ᱥᱮ ᱤᱧ ᱟᱢ ᱵᱟᱵᱟ ᱠᱟᱹᱱᱟᱹᱧ᱾ ᱟᱢ ᱵᱟᱵᱟ ᱟᱠᱟᱱ ᱠᱷᱟᱹᱛᱤᱨ ᱤᱧ ᱩᱱᱟᱹᱜ ᱨᱚᱲᱤᱧ ᱟᱸᱡᱚᱢᱮᱜᱼᱟ᱾ ᱢᱟᱱ ᱥᱚᱱᱢᱟᱱ ᱤᱡᱽᱡᱚᱛ ᱡᱷᱚᱛᱚ ᱦᱟᱥᱟ ᱫᱷᱩᱲᱤ ᱨᱮ ᱢᱮᱥᱟ ᱪᱟᱵᱟᱭᱮᱱ ᱛᱤᱧᱟ᱾ ᱥᱟᱞᱟ ᱵᱟᱢ ᱜᱚᱡ ᱱᱟᱯᱚᱲᱚᱜ ᱠᱟᱱᱟ, ᱪᱮᱫᱟᱜ ᱭᱟᱢ ᱵᱟᱧᱪᱟᱣ ᱟᱠᱟᱱᱟ? ᱴᱷᱤᱠ ᱜᱮᱭᱟ ᱛᱚᱵᱮ, ᱟᱢ ᱡᱩᱫᱤᱢ ᱪᱟᱦᱟᱭᱮᱜᱼᱟ ᱤᱧ ᱜᱩᱡᱩᱜ, ᱛᱚᱵᱮ ᱱᱤᱛᱚᱜ ᱜᱤᱧ ᱥᱮᱱᱚᱜ ᱠᱟᱱᱟ ᱰᱟᱹᱦᱤ ᱥᱮᱱ, ᱡᱟᱦᱟᱱ ᱫᱟᱨᱮ ᱨᱮᱜᱮ ᱯᱟᱹᱥᱤ ᱠᱟᱛᱮ ᱤᱧ ᱜᱩᱡᱩᱜᱼᱟ᱾ ᱵᱟᱹᱵᱩ, ᱵᱟᱹᱵᱩ, ᱟᱸᱡᱚᱢ ᱢᱮ ᱵᱟᱹᱵᱩ, ᱟᱸᱡᱚᱢ ᱢᱮ᱾ ᱮ ᱵᱟᱹᱵᱩ, ᱥᱮᱱ ᱩᱛᱟᱹᱨᱮᱱ ᱜᱮᱭᱟᱢ᱾ ᱵᱟᱹᱵᱩ, ᱟᱸᱡᱚᱢ ᱢᱮ ᱵᱟᱹᱵᱩ, ᱟᱸᱡᱚᱢ ᱢᱮ᱾ ᱟᱢ ᱵᱟᱵᱟ ᱫᱚ ᱪᱮᱫ ᱠᱚᱪᱚᱝ ᱮ ᱞᱟᱹᱭ ᱵᱟᱹᱲᱛᱤᱭᱟᱫ ᱢᱮᱭᱟᱭ, ᱚᱱᱟ ᱟᱹᱲᱤᱥ ᱠᱟᱛᱮ ᱫᱚ ᱟᱞᱚᱢ ᱥᱮᱱᱚᱜᱼᱟ᱾ ᱵᱟᱹᱵᱩ, ᱟᱸᱡᱚᱢ ᱢᱮ ᱵᱟᱹᱵᱩ᱾ ᱮ ᱜᱚ, ᱟᱹᱵᱤᱱ ᱦᱚᱸ ᱦᱟᱱᱟ ᱱᱟᱣᱟ ᱠᱟᱛᱷᱟ ᱫᱚ ᱵᱟᱹᱵᱩ ᱫᱚ ᱪᱮᱫᱟᱜ ᱵᱤᱱ ᱢᱮᱛᱟᱭ ᱠᱟᱱᱟ? ᱱᱤᱛᱚᱜ ᱡᱩᱫᱤ ᱩᱱᱤ ᱡᱟᱦᱟᱸ ᱞᱮᱠᱟᱭ ᱯᱟᱹᱥᱤ ᱮᱢᱟᱱᱚᱜ ᱠᱷᱟᱱ, ᱚᱠᱚᱭ ᱫᱟᱭᱤᱛᱛᱚᱭ ᱵᱩᱡᱷᱟᱹᱣᱟᱭ ᱢᱟᱥᱮ? ᱟᱞᱟᱝ ᱜᱮ ᱦᱟᱸᱜ ᱞᱟᱝ ᱦᱚᱨᱚᱵᱚᱨᱚᱜᱼᱟ᱾ ᱪᱚᱞᱚ ᱥᱮ ᱵᱟᱹᱵᱩ ᱞᱟᱝ ᱧᱮᱞ ᱞᱮᱜᱮ, ᱚᱠᱟ ᱥᱮᱱᱮ ᱥᱮᱱ ᱱᱟᱭ᱾ ᱮ ᱜᱚ, ᱵᱟᱹᱵᱩ ᱵᱟᱠᱷᱨᱟ ᱫᱚ ᱠᱷᱟᱹᱞᱤ ᱠᱷᱟᱹᱞᱤ ᱛᱮ ᱟᱞᱚᱵᱤᱱ ᱴᱮᱱᱥᱚᱱᱚᱜᱼᱟ᱾ ᱤᱧ ᱵᱮᱥ ᱴᱷᱤᱠᱤᱧ ᱵᱟᱲᱟᱭᱟ, ᱩᱱᱤᱧ ᱨᱚᱦᱮᱫ ᱠᱟᱫᱮ ᱛᱮ ᱟᱹᱲᱤᱥ ᱧᱚᱜ ᱟᱠᱟᱱᱟᱭ᱾ ᱢᱤᱫ ᱜᱷᱟᱹᱲᱤᱡ ᱛᱟᱭᱚᱢ ᱫᱚᱠᱟᱱ ᱥᱮᱱ ᱠᱷᱚᱱ ᱦᱟᱸᱜ ᱮ ᱟᱹᱪᱩᱨ ᱦᱤᱡᱩᱜᱼᱟᱭ᱾ ᱵᱟᱝᱟ ᱜᱚ, ᱤᱧ ᱫᱚ ᱚᱠᱟ ᱞᱮᱠᱟ ᱪᱚᱝ ᱤᱧ ᱵᱩᱡᱷᱟᱹᱣᱮᱫᱼᱟ᱾ ᱪᱚᱞᱚ ᱥᱮ, ᱪᱚᱞᱚ ᱥᱮ, ᱵᱟᱹᱵᱩ ᱞᱟᱝ ᱧᱮᱞ ᱧᱚᱜᱮᱭᱟ ᱚᱠᱟ ᱥᱮᱱᱮ ᱥᱮᱱ ᱱᱟᱭ᱾ ᱴᱷᱤᱠ ᱜᱮᱭᱟ ᱛᱚᱵᱮ, ᱟᱢ ᱡᱚᱠᱷᱚᱱᱮᱢ ᱞᱟᱹᱭᱮᱜᱼᱟ, ᱪᱚᱞᱚ ᱞᱟᱝ ᱯᱟᱸᱡᱟ ᱞᱮᱜᱮ᱾ ᱵᱟᱹᱵᱩ, ᱱᱚᱣᱟ ᱫᱚ ᱪᱮᱫ ᱮᱢ ᱪᱤᱠᱟᱹᱭᱮᱫᱼᱟ? ᱯᱟᱹᱥᱤ ᱜᱩᱡᱩᱜ ᱠᱟᱱᱟᱢ? ᱟᱢ ᱢᱟ ᱢᱤᱫᱴᱟᱝ ᱜᱤᱫᱽᱨᱟᱹ ᱠᱟᱱᱟᱢ᱾ ᱪᱮᱫ ᱞᱟᱹᱠᱛᱤ ᱯᱟᱲᱟᱣᱟᱫ ᱢᱮᱭᱟ ᱡᱮ ᱟᱢ ᱯᱟᱹᱥᱤ ᱜᱩᱡᱩᱜ ᱵᱟᱠᱷᱨᱟ ᱵᱟᱢ ᱛᱟᱭᱚᱢᱚᱜ ᱠᱟᱱᱟ? ᱟᱨ ᱵᱤᱨ ᱫᱷᱟᱨᱮ ᱨᱮ ᱦᱮᱡ ᱠᱟᱛᱮᱫ ᱱᱚᱰᱮ ᱱᱤᱛᱚᱜ ᱮᱢ ᱯᱟᱹᱥᱤ ᱜᱩᱡᱩᱜ ᱠᱟᱱ ᱛᱟᱦᱮᱸᱫᱼᱟ᱾ ᱪᱮᱫ ᱠᱷᱟᱹᱛᱤᱨ? ᱪᱮᱫ ᱚᱥᱩᱵᱤᱫᱷᱟ ᱦᱩᱭ ᱟᱠᱟᱱ ᱛᱟᱢᱟ? ᱦᱚᱯᱚᱱ ᱵᱟ, ᱟᱞᱚᱵᱤᱱ ᱢᱟᱱᱟᱭᱤᱧᱟ, ᱦᱚᱯᱚᱱ ᱵᱟ, ᱟᱞᱚᱵᱤᱱ ᱢᱟᱱᱟᱭᱤᱧᱟ᱾ ᱤᱧ ᱫᱚ ᱜᱚᱡ ᱦᱚᱪᱚᱣᱟᱹᱧ ᱵᱤᱱ, ᱟᱨᱤᱧ ᱜᱩᱡᱩᱜ ᱜᱮᱭᱟ᱾ ᱟᱹᱰᱤᱜᱟᱱ ᱠᱟᱛᱷᱟ ᱚᱲᱟᱜ ᱨᱮᱠᱚ ᱢᱮᱛᱟᱫᱤᱧᱟ᱾ ᱤᱧ ᱵᱟᱵᱟ ᱟᱹᱰᱤᱜᱟᱱᱮ ᱨᱚᱦᱮᱫ ᱠᱤᱫᱤᱧᱟᱭ᱾ ᱢᱮᱴᱨᱤᱠ ᱨᱤᱧ ᱯᱷᱮᱞ ᱮᱱ ᱠᱷᱟᱹᱛᱤᱨ, ᱤᱧᱟᱹᱜ ᱨᱮᱡᱟᱞᱴ ᱠᱷᱟᱨᱟᱯ ᱮᱱ ᱠᱷᱟᱹᱛᱤᱨ ᱛᱮᱦᱮᱧ ᱦᱟᱱᱛᱮ ᱱᱟᱛᱮ ᱠᱟᱛᱷᱟᱭ ᱢᱮᱛᱟᱫᱤᱧᱟᱭ᱾ ᱤᱧ ᱫᱚ ᱵᱟᱹᱧ ᱥᱟᱦᱟᱣ ᱫᱟᱲᱮᱭᱟᱜᱼᱟ᱾ ᱚᱱᱟ ᱠᱷᱟᱹᱛᱤᱨ ᱜᱩᱡᱩᱜ ᱵᱟᱠᱷᱨᱟ ᱵᱤᱨ ᱫᱷᱟᱨᱮ ᱛᱤᱧ ᱫᱟᱹᱲ ᱦᱮᱡ ᱟᱠᱟᱱᱟ᱾ ᱵᱟᱝᱟ ᱵᱟᱹᱵᱩ, ᱱᱚᱣᱟ ᱫᱚ ᱟᱹᱰᱤ ᱢᱟᱨᱟᱝ ᱵᱟᱹᱲᱤᱡ ᱠᱟᱹᱢᱤ ᱠᱟᱱᱟ, ᱱᱚᱣᱟ ᱫᱚ ᱟᱹᱰᱤ ᱢᱟᱨᱟᱝ ᱯᱟᱯ ᱠᱟᱹᱢᱤ ᱠᱟᱱᱟ᱾ ᱱᱚᱣᱟ ᱫᱷᱟᱹᱨᱛᱤ ᱯᱩᱨᱤ ᱨᱮ ᱡᱷᱚᱛᱚ ᱡᱤᱵᱽ ᱡᱤᱭᱟᱹᱞᱤ ᱠᱷᱚᱡ ᱢᱟᱹᱱᱢᱤ ᱡᱟᱱᱟᱢ ᱫᱚ ᱡᱷᱚᱛᱚ ᱠᱷᱚᱡ ᱥᱚᱨᱮᱥ ᱡᱟᱱᱟᱢ ᱠᱟᱱᱟ᱾ ᱚᱱᱟ ᱠᱷᱟᱹᱛᱤᱨ ᱤᱧᱟᱹᱜ ᱠᱟᱛᱷᱟ ᱟᱸᱡᱚᱢ ᱢᱮ ᱟᱨ ᱚᱲᱟᱜ ᱛᱮ ᱟᱢ ᱫᱚ ᱨᱩᱣᱟᱹᱲ ᱥᱮᱱᱚᱜ ᱢᱮ᱾ ᱵᱟᱝᱟ ᱦᱩᱰᱤᱧ ᱵᱟ, ᱤᱧ ᱫᱚ ᱚᱲᱟᱜ ᱛᱮᱫᱚ ᱵᱟᱹᱧ ᱨᱩᱣᱟᱹᱲ ᱥᱮᱱᱚᱜᱼᱟ᱾ ᱤᱧ ᱡᱩᱫᱤ ᱚᱲᱟᱜ ᱛᱤᱧ ᱨᱩᱣᱟᱹᱲ ᱥᱮᱱᱚᱜᱼᱟ, ᱤᱧ ᱵᱟᱵᱟ ᱟᱨᱦᱚᱸᱭ ᱨᱚᱦᱮᱫ ᱤᱧᱟᱭ, ᱟᱨᱦᱚᱸ ᱟᱹᱰᱤ ᱜᱟᱱ ᱠᱚᱥᱴᱚᱧ ᱵᱩᱡᱷᱟᱹᱣᱟ᱾ ᱚᱱᱟ ᱠᱷᱟᱹᱛᱤᱨ ᱚᱲᱟᱜ ᱛᱮᱫᱚ ᱤᱧ ᱫᱚ ᱵᱟᱹᱧ ᱨᱩᱣᱟᱹᱲ ᱥᱮᱱᱚᱜᱼᱟ᱾ ᱵᱮᱴᱟ, ᱟᱞᱚᱢ ᱢᱮᱱᱟ ᱵᱮᱴᱟ ᱚᱱᱠᱟᱱ ᱠᱟᱛᱷᱟ ᱫᱚ᱾ ᱚᱲᱟᱜ ᱛᱮ ᱨᱩᱣᱟᱹᱲ ᱥᱮᱱᱚᱜ ᱢᱮ᱾ ᱟᱢ ᱵᱟᱵᱟ ᱫᱚ ᱤᱧᱤᱧ ᱵᱩᱡᱷᱟᱹᱣᱮᱭᱟ᱾ ᱱᱟᱥᱮ ᱱᱟᱥᱮ ᱠᱟᱛᱷᱟ ᱨᱮ ᱵᱮᱴᱟ, ᱟᱢ ᱫᱚ ᱟᱢᱟᱜ ᱡᱤᱣᱤ ᱮᱢ ᱵᱟᱠᱷᱨᱟ ᱵᱟᱢ ᱛᱟᱭᱚᱢ ᱞᱮᱱᱟ᱾ ᱵᱟᱹᱵᱩ, ᱟᱹᱰᱤ ᱜᱟᱱᱤᱧ ᱢᱮᱱ ᱵᱟᱹᱲᱛᱤᱭᱟᱫ ᱢᱮᱭᱟ᱾ ᱟᱞᱚᱢ ᱟᱹᱲᱤᱥᱚᱜᱼᱟ ᱵᱟᱹᱵᱩ, ᱟᱞᱚᱢ ᱟᱹᱲᱤᱥᱚᱜᱼᱟ᱾ ᱤᱧ ᱫᱚ ᱵᱟᱹᱧ ᱵᱟᱰᱟᱭ ᱞᱮᱜᱼᱟ ᱤᱧᱟᱹᱜ ᱠᱟᱛᱷᱟ ᱤᱫᱤ ᱠᱟᱛᱮᱫ ᱩᱱᱟᱹᱜ ᱠᱚᱥᱴᱚᱢ ᱵᱩᱡᱷᱟᱹᱣᱟ ᱟᱨ ᱛᱟᱭᱚᱢ ᱵᱤᱫᱟᱹᱞ ᱟᱢ ᱥᱩᱭᱥᱟᱭᱤᱰ ᱵᱟᱠᱷᱨᱟᱢ ᱵᱟᱫᱽᱫᱷᱚᱜᱼᱟ᱾ ᱚᱱᱟ ᱠᱷᱟᱹᱛᱤᱨ ᱤᱧᱟᱹᱜ ᱠᱟᱛᱷᱟ ᱟᱸᱡᱚᱢ ᱢᱮ, ᱟᱞᱚᱢ ᱥᱩᱭᱥᱟᱭᱤᱰᱟ, ᱟᱞᱚᱢ ᱜᱩᱡᱩᱜᱼᱟ᱾ ᱪᱚᱞᱚ, ᱚᱲᱟᱜ ᱛᱮᱵᱚᱱ ᱨᱩᱣᱟᱹᱲ ᱥᱮᱱᱚᱜᱼᱟ᱾ ᱵᱟᱹᱵᱩ, ᱟᱢ ᱵᱟᱵᱟ ᱛᱤᱠᱤᱱ ᱦᱚᱸᱠᱤᱱ ᱵᱩᱡᱷᱟᱹᱣᱮᱱᱟ᱾ ᱩᱱᱠᱤᱱ ᱠᱤᱱ ᱢᱮᱱ ᱠᱮᱜᱼᱟ, ᱢᱮᱱ ᱵᱟᱹᱲᱛᱤ ᱠᱟᱜᱼᱟ ᱠᱤᱱ᱾ ᱚᱱᱟ ᱠᱷᱟᱹᱛᱤᱨ ᱟᱹᱠᱤᱱᱟᱜ ᱠᱟᱛᱷᱟ ᱨᱮ ᱵᱟᱝ ᱟᱹᱲᱤᱥ ᱠᱟᱛᱮᱫ, ᱵᱟᱝ ᱩᱥᱟᱹᱫ ᱠᱟᱛᱮᱫ ᱚᱲᱟᱜ ᱛᱮ ᱨᱩᱣᱟᱹᱲ ᱥᱮᱱᱚᱜ ᱢᱮ᱾ ᱴᱷᱤᱠ ᱜᱮᱭᱟ ᱛᱚᱵᱮ, ᱢᱮᱴᱨᱤᱠ ᱨᱮᱡᱟᱞᱴ ᱤᱫᱤ ᱠᱟᱛᱮᱫ ᱟᱫᱚ ᱛᱤᱥ ᱦᱚᱸ ᱪᱮᱫ ᱦᱚᱸ ᱵᱟᱹᱠᱤᱱ ᱢᱤᱛᱟᱹᱧ ᱠᱷᱟᱱ ᱟᱨ ᱵᱟᱝ ᱪᱮᱫ ᱦᱚᱸ ᱵᱟᱹᱠᱤᱱ ᱨᱚᱦᱮᱫ ᱤᱧ ᱠᱷᱟᱱ, ᱛᱚᱵᱮ ᱫᱚᱧ ᱨᱩᱣᱟᱹᱲ ᱥᱮᱱᱚᱜᱼᱟ ᱚᱲᱟᱜ ᱛᱮ, ᱟᱨ ᱛᱤᱥ ᱨᱮᱦᱚᱸ ᱵᱟᱹᱧ ᱯᱟᱹᱥᱤ ᱜᱩᱡᱩᱜᱼᱟ᱾ ᱦᱳᱭ ᱵᱮᱴᱟ ᱦᱳᱭ, ᱫᱩ ᱨᱩᱣᱟᱹᱲ ᱥᱮᱱᱚᱜ ᱢᱮ ᱚᱲᱟᱜ ᱛᱮ᱾ ᱟᱨ ᱫᱟᱫᱟ ᱟᱨ ᱦᱤᱞᱤ, ᱟᱹᱵᱤᱱᱤᱧ ᱢᱮᱛᱟᱵᱤᱱ ᱠᱟᱱᱟ, ᱛᱮᱦᱮᱧ ᱠᱷᱚᱡ ᱢᱮᱴᱨᱤᱠ ᱨᱮᱡᱟᱞᱴ ᱤᱫᱤ ᱠᱟᱛᱮᱫ ᱵᱟᱹᱵᱩ ᱫᱚ ᱪᱮᱫ ᱦᱚᱸ ᱟᱞᱚᱵᱤᱱ ᱢᱮᱛᱟᱭᱟ, ᱟᱨ ᱵᱟᱝᱠᱷᱟᱱ ᱚᱱᱟ ᱟᱹᱲᱤᱥ ᱛᱮ ᱟᱨᱦᱚᱸ ᱢᱤᱫ ᱫᱷᱟᱣ ᱯᱟᱹᱥᱤᱜ ᱵᱟᱠᱷᱨᱟᱭ ᱵᱟᱫᱽᱫᱷᱚᱜᱼᱟᱭ᱾ ᱟᱨ ᱟᱯᱮ ᱥᱟᱱᱟᱢ ᱠᱚ ᱟᱸᱡᱚᱢ ᱛᱟᱵᱚᱱ ᱯᱮ, ᱡᱩᱫᱤ ᱟᱯᱱᱟᱨ ᱚᱲᱟᱜ ᱨᱤᱱᱤᱡ ᱜᱤᱫᱽᱨᱟᱹ ᱢᱮᱴᱨᱤᱠ ᱠᱚᱨᱮ ᱯᱷᱮᱞ ᱟᱠᱟᱱᱟᱭ, ᱛᱚᱵᱮ ᱫᱚ ᱩᱱᱤ ᱫᱚ ᱵᱟᱹᱲᱛᱤ ᱵᱟᱝ ᱨᱚᱦᱮᱫ ᱠᱟᱛᱮᱫ ᱩᱱᱤ ᱫᱚᱵᱚᱱ ᱵᱩᱡᱷᱟᱹᱣᱟᱭ ᱢᱟ᱾ ᱪᱮᱫᱟᱜ ᱥᱮ ᱱᱤᱭᱟᱹ ᱮᱡᱽ ᱨᱮ ᱡᱩᱫᱤ ᱩᱱᱠᱩ ᱵᱟᱹᱲᱛᱤ ᱵᱚᱱ ᱨᱚᱦᱮᱫ ᱠᱚᱣᱟ, ᱛᱚᱵᱮ ᱩᱱᱠᱩ ᱟᱹᱰᱤ ᱟᱹᱲᱤᱥ ᱠᱚ ᱵᱩᱡᱷᱟᱹᱣᱟ, ᱟᱹᱰᱤ ᱫᱩᱠ ᱠᱚ ᱵᱩᱡᱷᱟᱹᱣᱟ᱾ ᱚᱱᱟ ᱠᱷᱟᱹᱛᱤᱨ ᱩᱱᱠᱩ ᱥᱩᱭᱥᱟᱭᱤᱰ ᱵᱟᱠᱷᱨᱟ ᱠᱚ ᱵᱟᱫᱽᱫᱷᱚᱜᱼᱟ᱾ ᱪᱮᱫᱟᱜ ᱥᱮ ᱜᱤᱫᱽᱨᱟᱹ ᱦᱚᱲᱟᱜ ᱢᱟᱭᱤᱱᱰ ᱮᱴᱟᱜ ᱞᱮᱠᱟ ᱟᱨ ᱢᱟᱨᱟᱝ ᱦᱚᱲᱟᱜ ᱢᱟᱭᱤᱱᱰ ᱮᱴᱟᱜ ᱞᱮᱠᱟ᱾ ᱟᱵᱚ ᱫᱚ ᱢᱮᱪᱚᱨ ᱟᱠᱟᱱ ᱛᱟᱵᱚᱱᱟ, ᱩᱱᱠᱩ ᱫᱚ ᱵᱟᱝ ᱢᱮᱪᱚᱨ ᱟᱠᱟᱱᱟ᱾ ᱚᱱᱟ ᱠᱷᱟᱹᱛᱤᱨ ᱩᱱᱠᱩ ᱡᱩᱫᱤ ᱵᱟᱹᱲᱛᱤ ᱠᱟᱛᱷᱟ ᱵᱚᱱ ᱨᱚᱦᱮᱫᱮᱫ ᱠᱚᱣᱟ, ᱛᱚᱵᱮ ᱩᱱᱠᱩ ᱟᱹᱰᱤ ᱞᱚᱜᱚᱱ ᱥᱴᱨᱮᱥ ᱨᱮᱠᱚ ᱪᱟᱞᱟᱜᱼᱟ᱾ ᱤᱱᱟᱹ ᱛᱟᱭᱚᱢ ᱯᱟᱹᱥᱤᱜ ᱵᱟᱠᱷᱨᱟ, ᱥᱩᱭᱥᱟᱭᱤᱰ ᱵᱟᱠᱷᱨᱟ ᱵᱟᱫᱽᱫᱷᱚᱜ ᱟᱠᱚ᱾ ᱟᱯᱱᱟᱨᱤᱡ ᱜᱤᱫᱽᱨᱟᱹ ᱡᱩᱫᱤ ᱵᱟᱧᱪᱟᱣᱮ ᱛᱟᱦᱮᱱᱟᱭ ᱱᱚᱣᱟ ᱫᱷᱟᱹᱨᱛᱤ ᱯᱩᱨᱤ ᱨᱮ, ᱛᱚᱵᱮ ᱫᱚ ᱛᱟᱭᱚᱢ ᱵᱤᱫᱟᱹᱞ ᱢᱤᱫᱴᱟᱝ ᱫᱚ ᱪᱮᱫ, ᱵᱟᱨᱭᱟ ᱯᱮᱭᱟ ᱟᱹᱰᱤᱜᱟᱱ ᱯᱚᱨᱤᱠᱠᱷᱟ ᱮᱢ ᱦᱚᱪᱚ ᱠᱟᱛᱮᱫ ᱩᱱᱤ ᱫᱚᱵᱚᱱ ᱯᱟᱥ ᱦᱚᱪᱚ ᱫᱟᱲᱮᱭᱟᱭᱟ᱾ ᱟᱨ ᱡᱩᱫᱤ ᱩᱱᱤ ᱜᱩᱡᱩᱜ ᱠᱟᱱᱟᱭ, ᱛᱚᱵᱮ ᱫᱚ ᱪᱤᱠᱟᱹ ᱛᱮᱵᱚᱱ ᱯᱟᱥ ᱦᱚᱪᱚ ᱫᱟᱲᱮᱭᱟᱭᱟ? ᱚᱱᱟᱛᱮ ᱨᱮᱡᱟᱞᱴ ᱠᱚ ᱤᱫᱤ ᱠᱟᱛᱮᱫ ᱟᱯᱱᱟᱨ ᱨᱮᱱ ᱜᱤᱫᱽᱨᱟᱹ ᱠᱚᱫᱚ ᱵᱟᱹᱲᱛᱤ ᱟᱞᱚᱵᱚᱱ ᱢᱮᱛᱟ ᱠᱚᱢᱟ, ᱩᱱᱠᱩ ᱫᱚ ᱟᱯᱱᱟᱨ ᱥᱩᱨ ᱨᱮ ᱦᱚᱦᱚ ᱫᱩᱲᱩᱵ ᱠᱟᱛᱮᱫ ᱵᱮᱥᱴᱷᱤᱠ ᱵᱚᱱ ᱵᱩᱡᱷᱟᱹᱣ ᱠᱚᱢᱟ᱾ ᱱᱤᱭᱟᱹ ᱫᱷᱟᱣ ᱡᱟᱦᱟᱸ ᱠᱟᱹᱢᱤ ᱵᱟᱝ ᱜᱟᱱ ᱟᱠᱟᱱᱟ, ᱛᱟᱭᱚᱢ ᱵᱤᱫᱟᱹᱞ ᱚᱱᱟ ᱠᱟᱹᱢᱤ ᱪᱤᱠᱟᱹᱛᱮ ᱜᱟᱱᱚᱜᱼᱟ, ᱚᱱᱟ ᱵᱟᱠᱷᱨᱟ ᱫᱤᱥᱟᱹ ᱩᱫᱩᱜ ᱵᱚᱱ ᱮᱢᱟ ᱠᱚᱢᱟ᱾ ᱤᱱᱟᱹ ᱠᱷᱟᱱ ᱫᱚ ᱟᱜᱟᱢ ᱫᱤᱱ ᱨᱮᱱᱟᱜ ᱛᱟᱲᱟᱢ ᱰᱟᱦᱟᱨ ᱟᱠᱚ ᱟᱠᱚ ᱛᱮᱜᱮ ᱠᱚ ᱵᱟᱪᱷᱟᱣ ᱛᱩᱫ ᱫᱟᱲᱮᱭᱟᱜᱼᱟ᱾